ᱧᱮᱞᱚᱜᱚᱜ ᱠᱟᱱᱟ, ᱱᱚᱣᱟ ᱵᱷᱟᱨᱚᱛ ᱫᱤᱥᱚᱢ ᱨᱮᱱ ᱟᱵᱚ ᱯᱮᱲᱟ ᱨᱩᱯ ᱨᱮ ᱠᱤᱱ ᱦᱮᱡ ᱞᱮᱱᱟ ᱟᱨ ᱩᱱᱤ ᱯᱮᱲᱟ ᱥᱟᱶ ᱫᱟᱠᱟ ᱡᱚᱢ ᱵᱟᱝ ᱮᱢ ᱠᱟᱛᱮ, ᱢᱚᱡᱽ ᱛᱮ ᱵᱮᱣᱦᱟᱨ ᱵᱟᱝ ᱠᱟᱛᱮ ᱩᱱᱤ ᱥᱟᱶ ᱜᱮᱝ ᱨᱮᱯ ᱦᱩᱭᱩᱜ ᱠᱟᱱᱟ᱾ ᱱᱚᱣᱟ ᱫᱚ ᱟᱹᱰᱤ ᱫᱩᱠᱷᱟᱹᱫ ᱨᱮᱱᱟᱜ ᱠᱷᱚᱵᱚᱨ ᱠᱟᱱᱟ᱾ ᱟᱨ ᱟᱫᱷᱟ ᱤᱭᱩᱴᱩᱵᱟᱨ ᱱᱚᱝᱠᱟ ᱠᱚ ᱨᱚᱲ ᱦᱚᱪᱚᱭᱮᱫ ᱠᱟᱱᱟ, ᱩᱱᱠᱩᱣᱟᱜ ᱧᱩᱛᱩᱢ ᱵᱟᱹᱧ ᱧᱩᱢᱟ, ᱟᱨ ᱩᱱᱠᱩᱧ ᱠᱚᱢᱮᱱᱴ ᱠᱟᱣᱟᱫ ᱠᱚᱣᱟ ᱡᱮ ᱵᱚᱞᱮ ᱯᱩᱨᱟᱹ ᱟᱹᱫᱤᱵᱟᱹᱥᱤ ᱠᱚ ᱵᱟᱫᱱᱟᱢᱮᱫ ᱠᱚᱣᱟ, ᱡᱮ ᱵᱚᱞᱮ ᱟᱹᱫᱤᱵᱟᱹᱥᱤ ᱫᱚ ᱱᱚᱝᱠᱟᱱ ᱜᱮᱭᱟ ᱠᱚ, ᱦᱟᱝᱠᱟᱱ ᱜᱮᱭᱟ ᱠᱚ᱾ ᱯᱩᱨᱟᱹ ᱟᱹᱫᱤᱵᱟᱹᱥᱤ ᱠᱚ ᱵᱚᱫᱮᱜ ᱠᱟᱱᱟ ᱥᱮ, ᱢᱮᱱᱠᱷᱟᱱ ᱱᱚᱝᱠᱟ ᱠᱟᱛᱷᱟ ᱫᱚ ᱵᱟᱝ ᱠᱟᱱᱟ᱾ ᱩᱱᱠᱩ ᱫᱚ ᱟᱹᱫᱤᱵᱟᱹᱥᱤ ᱫᱚᱠᱚ ᱵᱟᱝ ᱠᱟᱱᱟ, ᱩᱱᱠᱩ ᱫᱚ ᱫᱟᱨᱤᱱᱫᱮ ᱠᱟᱱᱟ ᱠᱚ ᱟᱨ ᱩᱱᱠᱩ ᱫᱚ ᱟᱯᱨᱟᱫᱷᱤ ᱠᱟᱱᱟ ᱠᱚ᱾ ᱢᱮᱱᱠᱷᱟᱱ ᱚᱠᱚᱭ ᱡᱟᱦᱟᱸᱭ ᱱᱚᱝᱠᱟ ᱟᱹᱫᱤᱵᱟᱹᱥᱤ ᱥᱟᱶ ᱱᱚᱣᱟᱭ ᱛᱩᱞᱱᱟᱭᱮᱫ ᱠᱟᱱᱟ, ᱡᱮ ᱵᱚᱞᱮ ᱟᱹᱫᱤᱵᱟᱹᱥᱤ ᱫᱚ ᱡᱚᱝᱜᱚᱞ ᱨᱮᱱ ᱠᱟᱱᱟ ᱠᱚ ᱟᱨ ᱡᱚᱝᱜᱚᱞ ᱡᱷᱟᱹᱲᱤ ᱞᱮᱠᱟᱜᱮ ᱱᱩᱠᱩᱣᱟᱜ ᱵᱮᱣᱦᱟᱨ ᱛᱟᱠᱚ, ᱱᱩᱠᱩᱣᱟᱜ ᱵᱮᱣᱦᱟᱨ ᱫᱚ ᱟᱹᱰᱤ ᱵᱟᱹᱲᱤᱡ ᱜᱮᱛᱟ ᱠᱚᱣᱟ᱾ ᱛᱚ ᱱᱚᱝᱠᱟ ᱡᱟᱦᱟᱸᱭ ᱨᱚᱲ ᱦᱚᱪᱚᱭᱮᱫ ᱠᱟᱱᱟ, ᱱᱚᱣᱟ ᱨᱚᱲ ᱵᱟᱹᱜᱤ ᱯᱮ, ᱵᱟᱠᱷᱟᱱ ᱟᱯᱮ ᱴᱷᱮᱱ ᱦᱚᱸ FIR ᱦᱩᱭᱩᱜᱼᱟ᱾ ᱟᱨᱮ ᱵᱚᱭᱦᱟ, ᱟᱢᱮᱢ ᱜᱟᱹᱞᱛᱤᱭᱟ, ᱯᱩᱨᱟᱹ ᱟᱛᱳ ᱨᱮᱱ, ᱚᱲᱟᱜ ᱦᱚᱲ ᱨᱮᱱ ᱚᱱᱟ ᱨᱮᱱᱟᱜ ᱤᱭᱟᱹ, ᱯᱩᱨᱟᱹ ᱫᱩᱠ ᱠᱚ ᱥᱮ ᱫᱩᱠ ᱠᱚ ᱵᱷᱳᱜᱟᱛᱟ? ᱥᱮ ᱢᱤᱫ ᱦᱚᱲ ᱚᱠᱚᱭ ᱟᱯᱨᱟᱫᱷ ᱠᱟᱫᱟ ᱩᱱᱤ ᱡᱮᱦᱮᱞ ᱠᱚ ᱤᱫᱤᱭᱟ, ᱥᱮ ᱯᱩᱨᱟᱹ ᱜᱷᱟᱨᱚᱸᱡᱽ ᱨᱮᱱ ᱡᱮᱦᱮᱞ ᱠᱚ ᱤᱫᱤ ᱠᱚᱣᱟ? ᱱᱚᱣᱟ ᱛᱷᱚᱲᱟ ᱦᱩᱫᱤᱥ ᱨᱮᱱᱟᱜ ᱡᱟᱹᱨᱩᱲ᱾ ᱟᱨ ᱱᱚᱝᱠᱟᱱ ᱤᱭᱩᱴᱩᱵᱟᱨ ᱚᱠᱚᱭ ᱯᱷᱟᱭᱞᱟᱣᱮᱫ ᱠᱟᱱᱟ ᱡᱮ ᱯᱷᱤᱨ ᱟᱹᱫᱤᱵᱟᱹᱥᱤ ᱟᱨᱦᱚᱸ ᱱᱤᱡ ᱛᱟᱹᱨᱤᱠᱟᱛᱮ ᱦᱚᱲ ᱥᱟᱢᱟᱝ ᱨᱮᱠᱚ ᱯᱮᱥᱮᱫ ᱵᱚᱱᱟ, ᱛᱚ ᱱᱚᱝᱠᱟᱱ ᱤᱭᱩᱴᱩᱵᱟᱨ ᱫᱚᱵᱚᱱ ᱧᱮᱞ ᱴᱷᱤᱠᱟᱹᱱ ᱠᱚᱣᱟ, ᱩᱱᱠᱩ ᱫᱚ ᱟᱹᱰᱤ ᱠᱟᱲᱟ ᱡᱟᱵᱟᱵ ᱵᱚᱱ ᱮᱢᱟ ᱠᱚ ᱢᱟ᱾ ᱥᱤᱫᱷᱟᱹ ᱱᱩᱠᱩ ᱛᱟᱞᱟᱨᱮ FIR ᱦᱩᱭᱩᱜ ᱡᱟᱹᱨᱩᱲ ᱠᱟᱱᱟ᱾ ᱱᱩᱠᱩ ᱫᱚ ᱵᱟᱨ ᱵᱟᱨ ᱪᱤᱠᱟ ᱵᱟᱯᱮ ᱵᱩᱡᱷᱟᱹᱣ ᱫᱟ? ᱦᱚᱲ ᱫᱚ ᱪᱮᱫ ᱞᱮᱠᱟ ᱯᱮ ᱵᱩᱡᱷᱟᱹᱣ ᱫᱟᱲᱮᱭᱟᱠᱚᱣᱟ ᱟᱯᱮ? ᱯᱷᱤᱨ ᱟᱯᱮ ᱡᱟᱦᱟᱸ ᱛᱤᱱᱟᱹᱜ ᱟᱹᱫᱤᱵᱟᱹᱥᱤ ᱵᱟᱹᱭ ᱵᱟᱹᱭ ᱛᱮᱠᱚ ᱞᱟᱦᱟᱜ ᱠᱟᱱᱟ, ᱩᱱᱠᱩᱣᱟᱜ ᱯᱷᱤᱨ ᱟᱨᱦᱚᱸ ᱱᱤᱡ ᱯᱮ ᱫᱮᱠᱷᱟᱣᱮᱫ ᱠᱚᱣᱟ ᱱᱩᱠᱩ᱾ ᱛᱚ ᱱᱚᱣᱟ ᱫᱚ ᱟᱹᱰᱤ ᱜᱟᱞᱟᱛ ᱛᱟᱹᱨᱤᱠᱟ ᱠᱟᱱᱟ᱾ ᱚᱱᱟᱛᱮ ᱱᱚᱣᱟ ᱱᱚᱝᱠᱟ ᱡᱟᱦᱟᱸᱭ ᱵᱷᱤᱰᱤᱭᱳ ᱯᱮ ᱵᱮᱱᱟᱣᱮᱫ ᱠᱟᱱᱟ, ᱥᱩᱫᱷᱟᱹᱨᱚᱜ ᱯᱮ, ᱵᱟᱝᱠᱷᱟᱱ ᱟᱹᱰᱤ ᱵᱟᱹᱲᱤᱡ ᱱᱟᱦᱟᱜ ᱤᱧ ᱛᱷᱟᱹᱭᱟᱹ ᱯᱮᱭᱟ᱾ ᱪᱮᱫ ᱯᱮ ᱵᱩᱡᱷᱟᱹᱣ ᱫᱟ? ᱥᱩᱨ ᱜᱟᱹᱞᱤ ᱜᱟᱹᱞᱤ ᱛᱤᱧ ᱞᱟᱜᱟᱣ ᱯᱮᱭᱟ, ᱥᱩᱣᱟᱹᱨ ᱠᱟᱱᱟ ᱯᱮ᱾ ᱚᱱᱟᱛᱮ ᱚᱱᱠᱟ ᱫᱚ ᱟᱞᱚᱯᱮ ᱵᱮᱱᱟᱣᱟ᱾ ᱛᱷᱚᱲᱟ ᱚᱠᱟ ᱞᱮᱠᱟ ᱱᱚᱣᱟ ᱡᱟᱦᱟᱸ ᱜᱟᱹᱞᱛᱤ ᱦᱩᱭ ᱠᱟᱱᱟ, ᱛᱚ ᱱᱚᱣᱟ ᱚᱠᱟ ᱞᱮᱠᱟ ᱵᱚᱱ ᱱᱤᱯᱴᱟᱨᱟ, ᱚᱱᱟ ᱥᱮ ᱥᱚᱢᱟᱡᱽ ᱚᱠᱟ ᱞᱮᱠᱟ ᱟᱨᱦᱚᱸ ᱵᱚᱱ ᱥᱩᱫᱷᱟᱹᱨᱟ, ᱚᱱᱟ ᱥᱮᱫ ᱠᱩᱨᱩᱢᱩᱴᱩᱭ ᱯᱮ᱾ ᱟᱫᱚ ᱵᱟᱝ, ᱯᱷᱤᱨ ᱟᱨᱦᱚᱸ ᱵᱤᱵᱟᱫ ᱵᱟᱲᱦᱟᱣ ᱞᱟᱹᱜᱤᱫ ᱪᱮᱫᱟᱜ ᱯᱮ ᱪᱮᱥᱴᱟᱭᱮᱫ ᱠᱟᱱᱟ? ᱟᱜᱟᱨ ᱤᱧᱟᱹᱜ ᱨᱚᱲ ᱛᱮ, ᱤᱧᱟᱹᱜ ᱠᱟᱛᱷᱟ ᱛᱮ ᱟᱜᱟᱨ ᱟᱯᱮ ᱯᱮ ᱫᱩᱠᱩᱜ ᱠᱟᱱᱟ, ᱛᱚ ᱤᱧ ᱯᱮ ᱤᱠᱟᱹ ᱠᱟᱹᱧᱟ ᱱᱟᱦᱟᱜ᱾ ᱡᱩᱫᱤ ᱟᱨ ᱤᱧ ᱟᱹᱣᱲᱤᱧ ᱨᱚᱲ ᱮᱫᱟ, ᱛᱚ ᱚᱱᱟ ᱫᱚᱯᱮ ᱟᱯᱮ ᱠᱚᱢᱮᱱᱴ ᱵᱚᱠᱥ ᱨᱮᱯᱮ ᱠᱚᱢᱮᱱᱴ ᱠᱟᱛᱮ ᱯᱮ ᱵᱟᱲᱟᱭ ᱦᱚᱪᱚᱧᱟ ᱡᱮ ᱯᱩᱨᱟᱹ ᱟᱹᱫᱤᱵᱟᱹᱥᱤ ᱥᱟᱢᱩᱦᱤᱠ ᱨᱮᱱ, ᱯᱩᱨᱟᱹ ᱵᱷᱟᱨᱚᱛ ᱨᱮᱱ ᱟᱹᱫᱤᱵᱟᱹᱥᱤ ᱫᱚ ᱵᱟᱢ ᱵᱚᱫ ᱫᱟᱲᱮᱭᱟᱠᱚᱣᱟ ᱡᱮ ᱱᱩᱝᱠᱩ ᱠᱟᱱᱟ ᱠᱚ᱾ ᱟᱨᱮ, ᱩᱱᱤ ᱛᱟᱦᱮᱸ ᱠᱟᱱᱟ ᱵᱚᱭᱦᱟ, ᱩᱱᱤ ᱤᱫᱤᱭᱮ ᱯᱮ, ᱩᱱᱤ ᱡᱮᱦᱮᱞᱮ ᱯᱮ, ᱩᱱᱤ ᱜᱚᱡᱮ ᱯᱮ, ᱩᱱᱤ ᱯᱷᱟᱸᱥᱤ ᱮᱢᱟᱭ ᱯᱮ᱾ ᱟᱨ ᱱᱚᱣᱟ ᱯᱷᱟᱸᱥᱤ, ᱟᱨ ᱱᱚᱝᱠᱟᱱ ᱟᱯᱨᱟᱫᱷᱤ ᱪᱮᱫᱟᱜ ᱠᱚ ᱵᱟᱲᱦᱟᱜ ᱠᱟᱱᱟ, ᱜᱮᱝ ᱨᱮᱯ ᱵᱟᱞᱟ ᱪᱮᱫᱟᱜ ᱠᱚ ᱰᱷᱮᱨᱚᱜ ᱠᱟᱱᱟ? ᱚᱱᱟ ᱫᱚ ᱮᱠᱮᱱ ᱱᱩᱠᱩ ᱯᱩᱞᱤᱥ ᱚᱫᱷᱤᱠᱟᱨᱟᱜ ᱥᱮ ᱯᱩᱞᱤᱥ ᱠᱚᱣᱟᱜ ᱞᱟᱯᱚᱨᱣᱟᱦᱤ ᱠᱟᱱᱟ᱾ ᱛᱤᱱᱟᱹᱜ ᱟᱹᱫᱤᱵᱟᱹᱥᱤ ᱥᱟᱶ ᱫᱩᱢᱠᱟ ᱮᱨᱤᱭᱟ ᱨᱮ ᱟᱨ ᱠᱟᱹᱭ ᱠᱟᱹᱭ ᱡᱟᱭᱜᱟ ᱨᱮ ᱥᱟᱱᱛᱟᱞ ᱯᱟᱨᱜᱟᱱᱟ ᱨᱮᱱ ᱥᱟᱱᱛᱟᱞ ᱠᱚ ᱥᱟᱶ, ᱟᱹᱫᱤᱵᱟᱹᱥᱤ ᱥᱟᱶ ᱛᱤᱱᱟᱹᱜ ᱚᱛᱛᱟᱪᱟᱨ ᱦᱩᱭ ᱠᱟᱱᱟ, ᱚᱱᱟ ᱨᱮ ᱠᱟᱹᱲᱤ ᱥᱟᱡᱟ ᱵᱟᱠᱚ ᱮᱢ ᱠᱟᱜ ᱠᱚᱣᱟ, ᱚᱱᱟ ᱨᱮᱱᱟᱜ ᱱᱩᱠᱩ ᱯᱷᱟᱭᱫᱟ ᱠᱚ ᱩᱴᱷᱟᱹᱣᱮᱫ ᱠᱟᱱᱟ᱾ ᱱᱚᱝᱠᱟ ᱜᱮ ᱡᱩᱫᱤ ᱧᱮᱞ ᱯᱮ, ᱢᱤᱫᱴᱮᱱ ᱠᱟᱹᱦᱱᱤ ᱤᱧ ᱞᱟᱹᱭ ᱯᱮᱭᱟ, ᱡᱮ ᱚᱱᱟ ᱠᱟᱹᱦᱱᱤ ᱨᱮ ᱱᱚᱝᱠᱟ ᱛᱟᱦᱮᱸ ᱠᱟᱱᱟ ᱡᱮ ᱩᱱᱤ ᱜᱤᱫᱽᱨᱟᱹ, ᱟᱡ ᱨᱮᱱ ᱜᱤᱫᱽᱨᱟᱹ ᱠᱟᱹᱴᱤᱡ ᱠᱷᱚᱱᱮ ᱠᱩᱢᱵᱽᱲᱩᱭᱮᱫ ᱠᱟᱱᱟ, ᱯᱮᱱᱥᱤᱞ ᱠᱟᱱᱟ, ᱞᱮᱰ ᱠᱟᱱᱟ, ᱠᱚᱞᱚᱢ ᱠᱟᱱᱟ, ᱠᱚᱯᱤ ᱠᱟᱱᱟ, ᱟᱨ ᱩᱱᱤ ᱥᱠᱩᱞᱮ ᱪᱟᱞᱟᱜ ᱠᱟᱱ ᱛᱟᱦᱮᱱᱟ, ᱥᱠᱩᱞ ᱜᱤᱫᱽᱨᱟᱹᱣᱟᱜ ᱮ ᱠᱩᱢᱵᱽᱲᱩᱭᱮᱫ ᱠᱟᱱ ᱛᱟᱦᱮᱱᱟ᱾ ᱡᱟᱵ ᱩᱱᱤ ᱜᱤᱫᱽᱨᱟᱹ ᱫᱷᱤᱨᱮ ᱫᱷᱤᱨᱮ, ᱫᱷᱤᱨᱮ ᱫᱷᱤᱨᱮ ᱟᱡ ᱜᱚᱜᱚᱭ ᱵᱟᱲᱟᱭ ᱧᱟᱢ ᱠᱟᱱ ᱛᱟᱦᱮᱸᱫ ᱜᱮᱭᱟ, ᱱᱩᱭ ᱤᱧ ᱨᱮᱱ ᱜᱤᱫᱽᱨᱟᱹ ᱫᱚ ᱠᱚᱯᱤ ᱠᱚᱞᱚᱢᱮ ᱠᱩᱢᱵᱽᱲᱩᱭᱮᱫ ᱛᱟᱠᱚᱣᱟ, ᱢᱮᱱᱠᱷᱟᱱ ᱟᱡ ᱜᱚᱜᱚ ᱵᱟᱭ ᱵᱩᱡᱷᱟᱹᱣᱮᱫ ᱠᱟᱱ ᱛᱟᱦᱮᱱᱟ ᱡᱮ ᱵᱚᱞᱮ ᱤᱧ ᱨᱮᱱ ᱜᱤᱫᱽᱨᱟᱹ ᱱᱩᱱᱟᱹᱜ ᱮ ᱵᱟᱹᱲᱤᱡ ᱫᱟ, ᱵᱟᱭ ᱢᱟᱱᱟᱭᱮᱫᱮ ᱛᱟᱦᱮᱱᱟ, ᱴᱷᱤᱠ ᱜᱮᱭᱟ, ᱠᱩᱢᱵᱽᱲᱩ ᱦᱚᱪᱚᱣᱟᱱ ᱜᱮ᱾ ᱫᱷᱤᱨᱮ ᱫᱷᱤᱨᱮ ᱠᱩᱢᱵᱽᱲᱩ ᱠᱩᱢᱵᱽᱲᱩ ᱛᱮ ᱱᱚᱝᱠᱟ ᱞᱟᱹᱴᱩ ᱚᱯᱨᱟᱫᱷᱤ ᱵᱮᱱᱟᱣ ᱮᱱᱟ, ᱱᱚᱝᱠᱟᱱ ᱞᱟᱹᱴᱩ ᱰᱟᱹᱠᱩ ᱵᱟᱞᱟᱭ ᱵᱮᱱᱟᱣ ᱮᱱᱟ ᱡᱮ ᱢᱤᱫ ᱫᱚᱢ ᱡᱮᱦᱮᱞ ᱤᱫᱤ ᱠᱮᱫᱮᱭᱟ ᱟᱨ ᱠᱚ ᱥᱟᱵ ᱤᱫᱤ ᱠᱮᱫᱮᱭᱟ᱾ ᱛᱚ ᱮᱱᱨᱮ ᱯᱷᱟᱸᱥᱤ ᱨᱮᱱᱟᱜ ᱥᱟᱡᱟ ᱠᱚ ᱮᱢᱟᱭ ᱠᱟᱱᱟ᱾ ᱛᱚ ᱩᱱ ᱡᱚᱠᱷᱮᱡ ᱯᱩᱞᱤᱥ ᱠᱚ ᱠᱩᱞᱤᱭᱮᱫᱮ ᱠᱟᱱᱟ ᱡᱮ ᱟᱢᱟᱜ ᱟᱠᱷᱨᱤ ᱤᱪᱪᱷᱟ ᱫᱚ ᱪᱮᱫ ᱠᱟᱱᱟ ᱯᱷᱟᱸᱥᱤ ᱞᱟᱦᱟ ᱮᱢᱟᱭ ᱨᱮ? ᱛᱚ ᱩᱱ ᱡᱚᱠᱷᱮᱡ ᱩᱱᱤ ᱚᱯᱨᱟᱫᱷᱤ, ᱩᱱᱤ ᱰᱟᱹᱠᱩ ᱫᱚ ᱟᱡ ᱜᱚᱜᱚ ᱥᱟᱶ ᱧᱟᱯᱟᱢᱚᱜ ᱨᱮᱱᱟᱜ ᱟᱠᱷᱨᱤ ᱤᱪᱪᱷᱟ ᱛᱟᱦᱮᱸ ᱠᱟᱱ ᱛᱟᱭᱟ᱾ ᱛᱚ ᱟᱡ ᱜᱚᱜᱚ ᱠᱚ ᱦᱚᱦᱚ ᱟᱫᱮᱭᱟ ᱟᱨ ᱡᱟᱱᱞᱟ ᱥᱮ ᱠᱷᱤᱲᱠᱤ ᱵᱟᱨᱦᱮ ᱠᱷᱚᱱ ᱩᱱᱤ ᱦᱮᱡ ᱮᱱᱟ ᱟᱨ ᱵᱟᱠᱚ ᱵᱚᱞᱚ ᱦᱚᱪᱚᱣᱟᱭ ᱠᱟᱱᱟ ᱵᱚᱞᱚ ᱫᱚ᱾ ᱛᱚ ᱢᱮᱛᱟ ᱫᱮᱭᱟ, "ᱱᱚᱛᱮ ᱛᱟᱢ ᱞᱩᱛᱩᱨ, ᱞᱩᱛᱩᱨ ᱨᱮᱧ ᱞᱟᱹᱭᱟᱢᱟ᱾" ᱛᱚ ᱩᱱ ᱡᱚᱠᱷᱮᱱ ᱜᱮ ᱟᱡ ᱜᱚᱜᱚ, ᱭᱟᱱᱤ ᱠᱤ ᱩᱱᱤ ᱰᱟᱹᱠᱩ ᱟᱡ ᱜᱚᱜᱚᱣᱟᱜ ᱞᱩᱛᱩᱨ ᱨᱮ ᱜᱮᱫ ᱥᱮ ᱜᱮᱨ ᱠᱩᱴᱨᱟᱹ ᱠᱮᱫ ᱛᱟᱭᱟ ᱟᱨᱮ ᱢᱮᱛᱟᱭ ᱠᱟᱱᱟ, "ᱡᱟᱵ ᱤᱧ ᱠᱟᱹᱴᱤᱡ ᱤᱧ ᱛᱟᱦᱮᱸ ᱠᱟᱱᱟ, ᱩᱱ ᱡᱚᱠᱷᱮᱡ ᱤᱧ ᱠᱩᱢᱵᱽᱲᱩᱭᱮᱫ ᱠᱟᱱ ᱛᱟᱦᱮᱱᱟ, ᱟᱢ ᱵᱟᱢ ᱥᱤᱠᱷᱟᱹᱣ ᱞᱤᱫᱤᱧᱟ᱾" ᱚᱱᱟ ᱤᱭᱟᱹᱛᱮ ᱱᱚᱣᱟ ᱥᱤᱠᱷᱟᱹᱣ ᱰᱟᱹᱠᱩ ᱥᱮ ᱱᱚᱝᱠᱟᱱᱟᱜ ᱞᱟᱹᱴᱩ ᱭᱟᱱᱤ ᱠᱤ ᱠᱨᱟᱭᱤᱢ ᱫᱚ ᱱᱩᱠᱩ ᱯᱩᱞᱤᱥ ᱠᱚᱣᱟᱜ ᱞᱟᱯᱟᱨᱣᱟᱦᱤ ᱠᱟᱱᱟ᱾ ᱡᱟᱵ ᱟᱹᱫᱤᱵᱟᱹᱥᱤ ᱠᱮ ᱥᱟᱛᱷ ᱦᱩᱭᱩᱜ ᱠᱟᱱ ᱛᱟᱦᱮᱱᱟ ᱚᱛᱛᱟᱪᱟᱨ, ᱱᱤᱪᱮ ᱥᱛᱚᱨ ᱪᱮᱫ ᱠᱚ ᱢᱮᱱᱟ, ᱞᱟᱪᱟᱨ ᱵᱮᱠᱛᱤ ᱠᱮ ᱥᱟᱛᱷ ᱮᱥᱟ ᱦᱳᱛᱟ ᱛᱷᱟ, ᱞᱮᱠᱤᱱ ᱦᱟᱯᱮ ᱵᱚᱭᱦᱟ, ᱪᱮᱴ ᱵᱟᱝ ᱦᱩᱭ ᱫᱟᱲᱮᱭᱟᱜ ᱠᱟᱱᱟ ᱵᱟᱝ?